ᱥᱟᱱᱟᱢ ᱠᱚᱜᱮ ᱡᱚᱦᱟᱨ, ᱜᱩᱰ ᱢᱚᱨᱱᱤᱝ, ᱢᱟᱱᱮ ᱥᱟᱹᱜᱩᱱ ᱥᱮᱛᱟᱜ᱾ ᱱᱚᱜᱼᱚᱭ ᱠᱤᱪᱷᱩ ᱜᱷᱟᱹᱲᱤᱡ ᱢᱟᱲᱟᱝ ᱨᱮ ᱢᱟᱴᱷ ᱨᱮ ᱠᱟᱹᱴᱤᱡ ᱫᱟᱹᱲ ᱵᱟᱲᱟ ᱠᱟᱛᱮ, ᱨᱟᱱᱤᱝ ᱵᱟᱲᱟ ᱠᱟᱛᱮ ᱦᱮᱡ ᱠᱟᱛᱮ ᱚᱲᱟᱜ ᱨᱮ ᱪᱷᱟᱫᱽ ᱪᱮᱛᱟᱱ ᱨᱮ ᱚᱱᱮ ᱛᱟᱨᱟᱝ ᱤᱭᱟᱹ ᱠᱚ ᱧᱮᱞᱚᱜ ᱠᱟᱱᱟ, ᱵᱷᱤᱰᱤᱭᱳᱠᱚᱱ HD᱾ ᱛᱟᱨ ᱢᱟᱱᱮ ᱵᱩᱡᱷᱟᱹᱜ ᱠᱟᱱᱟ ᱪᱷᱟᱫᱽ ᱨᱮ᱾ ᱟᱛᱳ ᱚᱲᱟᱜ ᱠᱚ ᱧᱮᱞᱚᱜ ᱠᱟᱱᱟ᱾ ᱦᱳᱭ, ᱟᱫᱚ ᱱᱚᱰᱮ ᱯᱨᱮᱠᱴᱤᱥ ᱠᱟᱹᱴᱤᱡ ᱛᱟᱞᱟᱝ ᱮᱠᱥᱟᱨᱥᱟᱭᱤᱡᱽ ᱠᱚ ᱠᱚᱨᱟᱣ ᱵᱟᱲᱟ ᱦᱩᱭᱩᱜᱼᱟ᱾ ᱱᱚᱜᱼᱚᱭ ᱛᱟᱞᱟᱝ᱾ ᱠᱟᱹᱴᱤᱡ ᱫᱮᱠᱷᱟ ᱧᱚᱜ ᱦᱩᱭᱩᱜᱼᱟ ᱵᱟᱝ? ᱫᱮᱠᱷᱟ ᱧᱚᱜ ᱦᱩᱭᱩᱜᱼᱟ᱾ ᱟᱫᱚ ᱦᱚᱞᱟ ᱴᱷᱤᱠ ᱱᱚᱝᱠᱟᱱ ᱥᱚᱢᱚᱭ ᱨᱮᱜᱮ ᱮᱠᱥᱟᱨᱥᱟᱭᱤᱡᱽ ᱠᱚ ᱠᱚᱨᱟᱣ ᱵᱟᱲᱟ ᱛᱟᱭᱚᱢ, ᱴᱟᱴᱠᱟ ᱢᱟᱴᱠᱟ ᱢᱤᱫᱴᱟᱝ ᱮᱰ ᱵᱷᱤᱰᱤᱭᱳ ᱟᱲᱟᱜ ᱪᱟᱞᱟᱣ ᱚᱠᱛᱚ ᱯᱷᱮᱥᱵᱩᱠ ᱨᱮ ᱵᱤᱴᱤ ᱴᱟᱴᱠᱟ ᱜᱮ ᱢᱮᱥᱮᱡᱽ ᱮ ᱧᱮᱞ ᱠᱮᱜᱼᱟ᱾ ᱟᱡᱟᱜ ᱢᱮᱱᱟᱜ, ᱦᱳᱭ, ᱱᱳᱴᱤᱯᱷᱤᱠᱮᱥᱚᱱ ᱮ ᱧᱮᱞ ᱠᱮᱜᱼᱟ᱾ ᱢᱤᱫᱴᱟᱝ ᱤᱭᱟᱹ ᱢᱮᱱᱟᱜᱼᱟ, ᱠᱚᱢᱤᱭᱩᱱᱤᱴᱤ ᱜᱟᱭᱤᱰᱞᱟᱭᱤᱱ ᱯᱟᱲᱟᱣ ᱟᱠᱟᱱᱟ᱾ ᱟᱨ ᱚᱱᱟ ᱠᱚᱢᱤᱭᱩᱱᱤᱴᱤ ᱜᱟᱭᱤᱰᱞᱟᱭᱤᱱ ᱠᱷᱚᱱᱟᱜ ᱥᱮᱵᱷ ᱞᱟᱹᱜᱤᱫ ᱛᱮ ᱡᱩᱫᱤ ᱟᱢ ᱚᱱᱟ 24 ᱜᱷᱚᱱᱴᱟ ᱵᱷᱤᱛᱤᱨ ᱨᱮ ᱵᱟᱢ ᱮᱯᱤᱞᱟ, ᱛᱟᱦᱚᱞᱮ ᱠᱷᱟᱱ ᱫᱚ ᱚᱱᱟ ᱴᱟᱨᱢᱤᱱᱮᱴ ᱫᱟᱲᱮᱭᱟᱜᱼᱟ᱾ ᱤᱭᱩᱴᱤᱭᱩᱵᱽ, ᱥᱚᱨᱤ, ᱯᱷᱮᱥᱵᱩᱠ ᱴᱟᱨᱢᱤᱱᱮᱴᱚᱜᱼᱟ᱾ ᱴᱟᱴᱠᱟ ᱮᱠᱥᱟᱨᱥᱟᱭᱤᱡᱽ ᱫᱟᱹᱲ ᱫᱟᱲᱟᱵ ᱠᱟᱛᱮ ᱦᱮᱡ ᱠᱟᱛᱮ ᱱᱚᱰᱮ ᱮᱠᱥᱟᱨᱥᱟᱭᱤᱡᱽ ᱥᱚᱢᱚᱭ ᱢᱟᱭᱤᱱᱰ ᱵᱟᱭ ᱠᱟᱹᱢᱤ ᱠᱟᱜᱼᱟ ᱥᱮᱛᱟᱜ ᱯᱟᱭᱟᱨ ᱨᱮ᱾ ᱤᱧᱦᱚᱸ ᱚᱱᱟ ᱱᱳᱴᱤᱯᱷᱤᱠᱮᱥᱚᱱ ᱧᱮᱞ ᱠᱟᱛᱮ ᱤᱧ ᱞᱟᱹᱭ, "ᱩᱦᱩᱸ, ᱱᱤᱛᱚᱜ ᱦᱟᱯᱮ ᱱᱚᱣᱟ ᱫᱚ ᱯᱚᱡᱽ ᱞᱮᱜᱮ ᱵᱚᱱ ᱮᱠᱥᱟᱨᱥᱟᱭᱤᱡᱽ, ᱪᱚᱞᱚ᱾" ᱯᱤᱥᱤ ᱨᱮ ᱠᱚᱨ ᱪᱟᱞᱟᱣ ᱦᱩᱭᱱᱟ᱾ ᱯᱤᱥᱤ ᱨᱮ ᱪᱟᱞᱟᱣ ᱠᱟᱛᱮ ᱚᱱᱟ ᱫᱚ ᱢᱤᱫ ᱫᱤᱱ ᱨᱮᱠᱚ ᱞᱟᱹᱭ ᱠᱟᱜᱼᱟ ᱛᱚ, ᱟᱨ ᱢᱤᱫ ᱫᱤᱱ ᱚᱞᱢᱳᱥᱴ ᱯᱩᱨᱟᱹᱣ ᱠᱟᱱᱟ᱾ ᱦᱮᱸ, ᱟᱫᱚ ᱛᱚ ᱚᱱᱟ ᱠᱷᱟᱹᱛᱤᱨ ᱟᱨᱦᱚᱸ ᱴᱮᱱᱥᱚᱱ ᱠᱤ ᱴᱮᱱᱥᱚᱱ ᱵᱟᱝᱟ, ᱞᱚᱜᱚᱱ ᱛᱮ ᱠᱚᱨᱟᱣ ᱦᱩᱭᱩᱜᱼᱟ, ᱚᱱᱟ ᱠᱷᱟᱹᱛᱤᱨ ᱛᱮ ᱡᱚᱛᱚᱣᱟᱜ ᱫᱟᱹᱲ ᱵᱟᱹᱜᱤ ᱠᱟᱛᱮ ᱚᱱᱟ ᱠᱚᱨᱟᱣ ᱪᱟᱞᱟᱣ ᱦᱩᱭᱱᱟ᱾ ᱪᱟᱞᱟᱣ ᱮᱱᱟᱞᱤᱧ, ᱴᱷᱤᱠ ᱜᱮᱭᱟ, ᱠᱷᱩᱞᱟᱹᱣ ᱠᱮᱜᱼᱟ ᱞᱤᱧ, ᱢᱮᱥᱮᱡᱽ ᱧᱮᱞ ᱠᱮᱜᱼᱟ ᱞᱤᱧ, ᱚᱸᱰᱮ ᱠᱷᱚᱱᱟᱜ ᱞᱤᱧ ᱵᱚᱞᱚᱭᱮᱱᱟ, ᱧᱮᱞ ᱞᱤᱧ ᱯᱩᱨᱟᱹ ᱯᱷᱮᱥᱵᱩᱠ ᱨᱮᱱᱟᱜ ᱜᱮ ᱡᱚᱛᱚᱣᱟᱜ᱾ ᱪᱚᱞᱚ ᱴᱷᱤᱠ ᱜᱮᱭᱟ, ᱛᱟᱨᱯᱚᱨ ᱡᱟᱦᱟᱸ ᱡᱟᱦᱟᱸ ᱯᱨᱚᱥᱮᱥ ᱠᱚ ᱞᱟᱹᱭ ᱠᱮᱜᱼᱟ, ᱠᱚᱨᱟᱣ ᱠᱮᱜᱼᱟ ᱞᱤᱧ᱾ ᱚᱱᱟᱨᱮ ᱮᱯᱤᱞ ᱨᱮᱭᱟᱜ ᱯᱷᱟᱭᱱᱟᱞ ᱤᱭᱟᱹ ᱫᱷᱟᱹᱵᱤᱡ ᱟᱢᱟᱜ ᱯᱟᱥᱣᱟᱨᱰ ᱵᱟᱝ ᱮᱢ ᱵᱷᱳᱨ ᱚᱱᱟ ᱵᱟᱭ ᱦᱟᱛᱟᱣᱟ᱾ ᱛᱟᱦᱚᱞᱮ ᱯᱟᱥᱣᱟᱨᱰ ᱮᱢ ᱠᱟᱛᱮ ᱚᱱᱟ ᱠᱚᱞᱤᱧ ᱠᱚᱢᱯᱞᱤᱴ ᱠᱮᱜᱼᱟ᱾ ᱠᱚᱢᱯᱞᱤᱴ ᱠᱟᱛᱮ ᱤᱱᱟᱹᱛᱮ ᱴᱟᱭᱤᱢ ᱦᱩᱭᱱᱟ ᱴᱤᱭᱩᱥᱚᱱ ᱪᱟᱞᱟᱣ ᱨᱮᱱᱟᱜ, ᱟᱢ ᱴᱤᱭᱩᱥᱚᱱ ᱦᱟᱸᱜ ᱤᱫᱤ ᱦᱚᱴᱚ ᱨᱮᱭᱟᱜ᱾ ᱤᱱᱟᱹ ᱯᱚᱨᱮ ᱧᱮᱞᱚᱜ ᱠᱟᱱᱟ ᱦᱳᱣᱟᱴᱥᱮᱯ ᱛᱮ ᱠᱚᱞ ᱦᱤᱡᱩᱜ ᱠᱟᱱᱟ᱾ ᱚᱱᱟ ᱫᱚ ᱢᱚᱴᱚᱨ ᱥᱟᱭᱠᱮᱞ ᱮᱢ ᱦᱚᱸ, ᱢᱚᱴᱚᱨ ᱥᱟᱭᱠᱮᱞ ᱞᱤᱧ ᱪᱟᱹᱞᱩ ᱟᱠᱟᱫᱼᱟ᱾ ᱟᱨ ᱤᱱᱟᱹ ᱥᱚᱢᱚᱭ ᱨᱮ ᱦᱳᱣᱟᱴᱥᱮᱯ ᱛᱮ ᱠᱚᱞ ᱦᱤᱡᱩᱜ ᱠᱟᱱᱟ᱾ ᱧᱮᱞ ᱞᱤᱧ ᱦᱳᱣᱟᱴᱥᱮᱯ ᱛᱮ ᱠᱚᱞ ᱦᱤᱡᱩᱜ ᱠᱟᱱᱟ ᱯᱷᱮᱥᱵᱩᱠ ᱠᱷᱚᱱᱟᱜ, ᱯᱷᱮᱥᱵᱩᱠ ᱨᱮᱱᱟᱜ ᱞᱳᱜᱳ ᱢᱮᱱᱟᱜᱼᱟ, ᱯᱷᱮᱥᱵᱩᱠ ᱠᱟᱱᱟ᱾ ᱩᱱ ᱥᱚᱢᱚᱭ ᱥᱚᱱᱫᱮᱦᱚ ᱵᱩᱡᱷᱟᱹᱜ ᱠᱟᱱᱟ, ᱩᱦᱩᱸ, ᱛᱤᱥ ᱦᱚᱸᱛᱚ ᱯᱷᱮᱥᱵᱩᱠ ᱵᱟᱞᱟ ᱫᱚ ᱦᱳᱣᱟᱴᱥᱮᱯ ᱛᱮ ᱠᱚᱞ ᱫᱚ ᱪᱮᱫᱟᱜ ᱮ ᱠᱚᱞᱟ? ᱛᱟᱨᱯᱚᱨᱮ ᱵᱤᱴᱤᱧ ᱢᱮᱛᱟᱭ ᱠᱟᱱᱟ, "ᱧᱮᱞ ᱢᱮ, ᱯᱤᱪᱷᱞᱟᱹ ᱫᱮᱡ ᱠᱟᱛᱮ ᱧᱮᱞ ᱤᱫᱤ ᱢᱮ, ᱢᱮᱥᱮᱡᱽ ᱨᱮ ᱚᱞ ᱟᱠᱟᱫ ᱡᱮ ᱟᱢ ᱪᱮᱴ ᱠᱷᱟᱹᱛᱤᱨ ᱮᱢ ᱨᱮᱰᱤ ᱜᱮᱭᱟ?" ᱨᱮᱰᱤ ᱜᱮᱭᱟ, ᱦᱮᱸ᱾ ᱛᱟᱨᱯᱚᱨ ᱯᱟᱯᱟᱭ ᱞᱟᱹᱭ ᱠᱮᱜᱼᱟ, ᱦᱚᱸ, ᱛᱟᱦᱚᱞᱮ ᱠᱷᱟᱱ ᱤᱭᱮᱥ ᱤᱧ ᱚᱞ ᱠᱮᱜᱼᱟ᱾ ᱛᱟᱨᱯᱚᱨᱮ ᱞᱟᱹᱭ ᱠᱮᱜᱼᱟᱭ ᱴᱩ ᱥᱴᱮᱯ ᱵᱷᱮᱨᱤᱯᱷᱤᱠᱮᱥᱚᱱ᱾ ᱦᱮᱸ, ᱦᱮᱸ᱾ ᱟᱢ ᱚᱱᱟ ᱠᱷᱚᱱ 6 ᱰᱤᱡᱤᱴ ᱠᱳᱰ ᱟᱢ ᱴᱷᱮᱱ ᱪᱟᱞᱟᱜᱼᱟ, ᱚᱱᱟᱴᱟᱜ ᱟᱞᱮ ᱵᱷᱮᱡᱟ ᱟᱞᱮ ᱢᱮ᱾ ᱚ, ᱵᱟᱝ, ᱚᱸᱰᱮ ᱦᱳᱭ, ᱚᱱᱟ ᱨᱮᱱᱟᱜ ᱠᱳᱰ ᱩᱰᱩᱠ ᱠᱟᱛᱮ ᱤᱧ ᱵᱷᱮᱡᱟᱧ ᱢᱮ᱾ ᱟᱭ, ᱤᱱᱟᱹ ᱠᱷᱟᱱ ᱜᱮᱞᱤᱧ ᱵᱩᱡᱷᱟᱹᱣ ᱠᱮᱜᱼᱟ, ᱚᱱᱟ ᱠᱮᱥ ᱢᱟ ᱮᱴᱟᱜ ᱞᱮᱠᱟᱱ ᱜᱮ, ᱩᱱᱤ ᱢᱟ ᱡᱚᱛᱚ ᱟᱡ ᱮ ᱠᱷᱚᱡᱚᱜ ᱠᱟᱱᱟ᱾ ᱚᱱᱟ ᱪᱮᱫ ᱞᱮᱠᱟᱱᱟᱜ ᱢᱟᱱᱮ ᱵᱷᱮᱨᱤᱯᱷᱤᱠᱮᱥᱚᱱ ᱠᱤ ᱯᱷᱮᱥᱵᱩᱠ ᱱᱤᱡᱮ ᱠᱷᱚᱡᱚᱜᱼᱟᱭ ᱟᱢ ᱴᱷᱮᱱ ᱠᱷᱚᱱ ᱱᱚᱝᱠᱟᱱᱟᱜ? ᱡᱟᱠ ᱜᱮ ᱡᱚᱠᱷᱚᱱ ᱚᱱᱟᱞᱤᱧ ᱵᱩᱡᱷᱟᱹᱣ ᱧᱟᱢ ᱠᱮᱫᱟ, ᱩᱦᱩᱸ, ᱩᱦᱩᱸ, ᱥᱴᱚᱯ, ᱚᱱᱟ ᱵᱟᱝ ᱜᱟᱱᱚᱜᱼᱟ᱾ ᱦᱮᱸ, ᱟᱫᱚ ᱤᱱᱟᱹ ᱛᱟᱭᱚᱢ ᱪᱤᱠᱟᱹ ᱠᱮᱜᱼᱟ ᱞᱤᱧ? ᱴᱷᱤᱠ ᱜᱮᱭᱟ, ᱟᱫᱚ ᱵᱟᱝ ᱜᱟᱱᱚᱜᱼᱟ, ᱱᱩᱠᱩ ᱫᱚ ᱦᱮᱠᱟᱨ ᱠᱟᱱᱟ ᱠᱚ, ᱟᱫᱚ ᱱᱚᱰᱮ ᱤᱭᱟᱹ ᱵᱟᱝ ᱜᱟᱱᱚᱜᱼᱟ᱾ ᱟᱫᱚ ᱞᱤᱧ ᱞᱟᱹᱭᱟ, ᱴᱷᱤᱠ ᱜᱮᱭᱟ ᱱᱟᱦᱟᱜ, ᱛᱚ ᱵᱟᱞᱟᱝ ᱵᱷᱮᱡᱟᱭᱟ, ᱪᱟᱵᱟᱭᱮᱱᱟ᱾ ᱩᱱᱤ ᱫᱚᱦᱚ ᱵᱟᱲᱟ ᱠᱟᱛᱮ ᱟᱹᱞᱤᱧ ᱫᱚᱞᱤᱧ ᱢᱚᱱᱮ ᱠᱮᱜᱼᱟ, ᱵᱟᱧᱪᱟᱣ ᱮᱱᱟᱞᱤᱧ ᱡᱟᱦᱟᱱᱟᱜ ᱪᱤᱠᱟᱹᱜ ᱠᱷᱚᱱ, ᱢᱟᱲᱟᱝ ᱠᱷᱚᱱ᱾ ᱟᱫᱚ ᱚᱸᱰᱮ ᱠᱷᱚᱱᱟᱜ ᱦᱮᱡ ᱠᱟᱛᱮ, ᱚᱲᱟᱜ ᱦᱮᱡ ᱠᱟᱛᱮ ᱡᱚᱠᱷᱚᱱᱤᱧ ᱧᱮᱞᱮᱜᱼᱟ, ᱢᱮᱥᱮᱡᱽ ᱤᱧ ᱧᱮᱞᱟ ᱡᱤᱢᱮᱞ ᱨᱮ, ᱧᱮᱞᱮᱜ ᱟᱹᱧ ᱡᱮ ᱱᱤᱭᱩ ᱤᱭᱚᱨᱠ ᱠᱷᱚᱱᱟᱜ ᱞᱚᱜ ᱤᱱ ᱠᱟᱱᱟ ᱯᱷᱮᱥᱵᱩᱠ᱾ ᱤᱧ ᱥᱚᱱᱫᱮᱦᱚᱧ ᱵᱩᱡᱷᱟᱹᱣ ᱠᱮᱫᱟ, ᱪᱮᱫᱟᱜ ᱱᱚᱝᱠᱟᱭᱮᱱᱟ? ᱛᱟᱨᱯᱚᱨᱮ ᱢᱤᱫ ᱵᱚᱭᱦᱟ ᱞᱤᱧ ᱯᱷᱳᱱ ᱟᱫᱮᱭᱟ, ᱡᱟᱦᱟᱸᱭ ᱫᱚ ᱱᱚᱣᱟ ᱨᱮ ᱥᱟᱯᱳᱨᱴ ᱞᱤᱧᱟᱭ᱾ ᱟᱫᱚ ᱩᱱᱤ ᱡᱚᱠᱷᱚᱱᱤᱧ ᱢᱮᱥᱮᱡᱽ ᱤᱧ ᱫᱮᱠᱷᱟᱣ ᱟᱫᱮᱭᱟ, ᱩᱱᱤ ᱦᱟᱦᱟᱲᱟ ᱟᱠᱟᱱᱟᱭ᱾ ᱞᱟᱹᱭᱟ, ᱱᱚᱰᱮ ᱠᱷᱚᱱᱟᱜ ᱱᱚᱝᱠᱟ ᱠᱮᱥ ᱟᱠᱟᱱᱟ᱾ ᱛᱟᱨᱯᱚᱨᱮ ᱡᱚᱠᱷᱚᱱ ᱩᱱᱤ ᱥᱟᱞᱟᱜ ᱯᱷᱳᱱ ᱛᱤᱧ ᱨᱚᱯᱚᱲᱮᱱᱟ, ᱨᱚᱯᱚᱲ ᱠᱟᱛᱮ ᱞᱟᱹᱭᱟᱹᱧ ᱠᱟᱱᱟᱭ, ᱡᱚᱠᱷᱚᱱ ᱟᱹᱵᱤᱱ ᱚᱱᱟ ᱯᱨᱚᱵᱞᱮᱢ ᱥᱚᱢᱚᱭ ᱵᱤᱱ ᱡᱟᱦᱟᱸ ᱡᱟᱦᱟᱸ ᱟᱡ ᱮ ᱠᱚᱨᱟᱣ ᱞᱟᱹᱭ ᱠᱟᱜ ᱵᱤᱱᱟ, ᱩᱱ ᱨᱮᱜᱮ ᱩᱱᱤ ᱫᱚ ᱟᱡ ᱫᱚ ᱞᱚᱜ ᱤᱱ ᱫᱟᱲᱮ ᱠᱟᱣᱟ᱾ ᱢᱟᱱᱮ ᱡᱮ ᱚᱱᱟ ᱯᱩᱭᱞᱩ ᱡᱮ ᱚᱱᱟ ᱱᱳᱴᱤᱯᱷᱤᱠᱮᱥᱚᱱ ᱦᱮᱡ ᱞᱮᱱ ᱫᱚ ᱠᱤ ᱟᱢᱟᱜ ᱢᱤᱫ ᱫᱤᱱ ᱢᱚᱫᱽᱫᱷᱮ ᱡᱩᱫᱤ ᱵᱟᱝ ᱵᱷᱮᱨᱤᱯᱷᱟᱭ, ᱚᱱᱟ ᱫᱚ ᱯᱷᱮᱥᱵᱩᱠ ᱠᱷᱚᱱᱟᱜ ᱫᱚ ᱵᱟᱝ ᱠᱟᱱᱟ᱾ ᱚᱱᱟ ᱫᱚ ᱯᱷᱮᱠ ᱠᱟᱱᱟ᱾ ᱚᱱᱟ ᱚᱸᱰᱮ ᱟᱹᱞᱤᱧ ᱵᱟᱹᱞᱤᱧ ᱵᱷᱮᱨᱤᱯᱷᱤᱠᱮᱥᱚᱱ ᱫᱟᱲᱮ ᱠᱟᱣᱟ, ᱵᱟᱹᱞᱤᱧ ᱪᱮᱠ ᱫᱟᱲᱮ ᱠᱟᱣᱟ᱾ ᱴᱟᱴᱠᱟ ᱥᱚᱢᱚᱭ ᱫᱚ ᱵᱚᱦᱚᱜ ᱵᱟᱭ ᱠᱟᱹᱢᱤ ᱠᱟᱜᱼᱟ᱾ ᱟᱨ ᱚᱱᱟ ᱫᱚ ᱢᱮᱥᱮᱡᱽ ᱛᱮ ᱦᱮᱡ ᱟᱠᱟᱱᱟ, ᱢᱮᱱᱠᱷᱟᱱ ᱮᱢᱚᱱ ᱴᱟᱭᱤᱯ ᱚᱱᱟ ᱢᱮᱥᱮᱡᱽ ᱨᱮ ᱚᱠᱟ ᱦᱤᱡᱩᱜ ᱫᱚ ᱢᱮᱥᱮᱡᱽ ᱥᱤᱢᱵᱚᱞ ᱛᱟᱦᱮᱱᱟ, ᱚᱱᱟ ᱨᱮᱫᱚ ᱢᱮᱥᱮᱡᱽ ᱥᱤᱢᱵᱚᱞ ᱵᱟᱹᱪᱩᱜᱼᱟ᱾ ᱚᱱᱟ ᱱᱳᱴᱤᱯᱷᱤᱠᱮᱥᱚᱱ ᱞᱮᱠᱟᱜᱮ ᱚᱱᱟ ᱫᱚ ᱢᱤᱫᱴᱟᱝ ᱥᱤᱢᱵᱚᱞ ᱠᱚ ᱮᱢ ᱟᱠᱟᱫᱼᱟ᱾ ᱵᱮᱥ, ᱛᱟᱦᱚᱞᱮ ᱩᱱᱤᱭᱟᱜ ᱛᱤᱨᱮ ᱪᱟᱞᱟᱣ ᱟᱠᱟᱱᱟ, ᱥᱩᱫᱷᱩ ᱩᱱᱤ ᱴᱩ ᱥᱴᱮᱯ ᱵᱷᱮᱨᱤᱯᱷᱤᱠᱮᱥᱚᱱ ᱵᱟᱝ ᱠᱷᱟᱹᱛᱤᱨ ᱚᱱᱟ ᱦᱚᱭᱛᱳ ᱵᱟᱭ ᱤᱭᱩᱡᱽ ᱫᱟᱲᱮᱭᱟᱜ ᱠᱟᱱᱟ᱾ ᱛᱟᱨ ᱠᱚᱱᱴᱤᱱᱤᱭᱩ ᱯᱷᱳᱱ ᱦᱤᱡᱩᱜ ᱠᱟᱱ ᱛᱟᱭᱟ, ᱢᱳᱵᱟᱭᱤᱞ ᱨᱮ ᱱᱮᱴ ᱤᱧ ᱚᱯᱷ ᱮᱜᱼᱟ, ᱚᱠᱟ ᱥᱚᱢᱚᱭ ᱫᱚ ᱢᱤᱫ ᱫᱷᱟᱣ ᱫᱚᱧ ᱤᱭᱟᱹ ᱠᱮᱫᱮᱭᱟ, ᱵᱞᱚᱠ ᱠᱮᱫᱮᱭᱟ᱾ ᱤᱱᱟᱹ ᱯᱚᱨᱮ ᱡᱚᱠᱷᱚᱱ ᱩᱱᱤ ᱵᱚᱭᱦᱟ ᱥᱟᱯᱳᱨᱴ ᱛᱮ ᱡᱚᱠᱷᱚᱱ ᱜᱮ ᱚᱱᱟ ᱯᱨᱚᱥᱮᱥ ᱴᱟᱜ ᱠᱚᱧ ᱠᱟᱹᱢᱤ ᱤᱫᱤ ᱠᱮᱜᱼᱟ, ᱠᱟᱹᱢᱤ ᱤᱫᱤ ᱠᱟᱛᱮᱧ ᱧᱮᱞ ᱠᱮᱜᱼᱟ ᱤᱧ ᱢᱤᱫ ᱫᱷᱟᱣ ᱤᱧ ᱞᱚᱜ ᱤᱱ ᱫᱟᱲᱮᱭᱟᱜᱼᱟ ᱫᱚᱥᱨᱟ᱾ ᱟᱪᱪᱷᱟ, ᱤᱱᱟᱹ ᱞᱚᱜ ᱤᱱ ᱵᱟᱲᱟ ᱠᱚᱛᱮ ᱜᱮ ᱴᱟᱭᱤᱢ ᱦᱩᱭᱱᱟ, ᱵᱤᱴᱤ ᱦᱟᱸᱰᱮ ᱯᱷᱳᱱ ᱮᱜᱼᱟ, ᱴᱤᱭᱩᱥᱚᱱ ᱠᱷᱚᱱᱟᱜ ᱟᱹᱜᱩ ᱦᱩᱭᱩᱜᱼᱟ᱾ ᱛᱚ ᱚᱸᱰᱮ ᱢᱚᱴᱟᱢᱩᱴᱤ 3 ᱠᱤᱞᱳᱢᱤᱴᱟᱨ, 4 ᱠᱤᱞᱳᱢᱤᱴᱟᱨ ᱰᱤᱥᱴᱮᱱᱥᱟ᱾ ᱛᱟᱦᱚᱞᱮ ᱩᱱᱤ ᱯᱟᱹᱨᱤ ᱟᱹᱜᱩᱧ ᱪᱟᱞᱟᱣᱮᱱᱟ᱾ ᱡᱚᱠᱷᱚᱱ ᱟᱨᱦᱚᱸ ᱢᱚᱴᱚᱨ ᱥᱟᱭᱠᱮᱞ ᱤᱧ ᱪᱟᱹᱞᱩ ᱠᱟᱜᱼᱟ, ᱟᱨᱦᱚᱸ ᱫᱚᱥᱨᱟᱭ ᱞᱚᱜ ᱤᱱ ᱟᱠᱟᱫᱼᱟ ᱩᱱᱤ ᱫᱚᱥᱨᱟ᱾ ᱤᱱᱟᱹ ᱠᱷᱟᱱ ᱟᱨᱦᱚᱸ ᱦᱚᱨᱚᱵᱚᱨᱚ, ᱩᱱ ᱦᱚᱸ ᱵᱟᱹᱧ ᱵᱩᱡᱷᱟᱹᱣᱮᱫᱼᱟ᱾ ᱪᱟᱞᱟᱣ ᱠᱟᱛᱮ ᱟᱢ ᱟᱹᱜᱩ ᱠᱟᱛᱮ ᱫᱚ ᱡᱚᱠᱷᱚᱱ ᱤᱧ ᱪᱮᱠ ᱮᱫ ᱛᱟᱦᱮᱸᱫ, ᱩᱱ ᱥᱚᱢᱚᱭ ᱛᱤᱸᱜᱩ ᱠᱟᱛᱮ ᱧᱮᱞᱮᱫᱼᱟ ᱟᱨᱦᱚᱸ ᱞᱚᱜ ᱤᱱ ᱟᱠᱟᱫ᱾ ᱛᱚ ᱟᱨᱦᱚᱸ ᱞᱤᱧ ᱚᱲᱟᱜ ᱥᱮᱴᱮᱨ ᱠᱟᱛᱮ ᱟᱨᱦᱚᱸ ᱤᱧ ᱯᱷᱳᱱ ᱟᱫᱮᱭᱟ ᱩᱱᱤ ᱵᱚᱭᱦᱟ᱾ ᱯᱷᱳᱱ ᱠᱟᱛᱮ ᱞᱟᱹᱭ ᱟᱹᱫᱤᱧᱟᱭ, ᱱᱚᱝᱠᱟ ᱠᱮᱜᱼᱟ ᱞᱤᱧ᱾ ᱤᱱᱟᱹ ᱯᱚᱨᱮ ᱫᱚᱥᱨᱟ ᱞᱤᱧ ᱞᱚᱜᱤᱱ ᱞᱤᱧ ᱪᱮᱥᱴᱟᱭᱮᱫᱼᱟ᱾ ᱛᱚ ᱪᱮᱥᱴᱟ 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 ᱛᱮ ᱤᱧ ᱱᱚᱰᱮ ᱠᱷᱚᱱᱟᱜ ᱤᱧ ᱪᱮᱥᱴᱟ ᱵᱟᱲᱟ ᱠᱮᱫᱼᱟ, ᱵᱟᱝ ᱜᱟᱱ ᱞᱮᱱ ᱜᱮᱭᱟ, ᱞᱚᱜᱤᱱ ᱵᱟᱝ ᱜᱟᱱ ᱞᱮᱱ ᱜᱮᱭᱟ᱾ ᱤᱧ ᱡᱟᱦᱟᱸ ᱴᱩ ᱥᱴᱮᱯ ᱵᱷᱮᱨᱤᱯᱷᱤᱠᱮᱥᱚᱱ ᱢᱮᱥᱮᱡᱽ ᱜᱮ ᱵᱟᱭ ᱦᱤᱡᱩᱜ ᱠᱟᱱᱟ, ᱢᱮᱞ ᱨᱮᱦᱚᱸ ᱵᱟᱭ ᱦᱤᱡᱩᱜ ᱠᱟᱱᱟ, ᱦᱳᱣᱟᱴᱥᱮᱯ ᱨᱮᱦᱚᱸ ᱵᱟᱭ ᱦᱤᱡᱩᱜ ᱠᱟᱱᱟ᱾ ᱤᱱᱟᱹ ᱯᱚᱨᱮ ᱪᱤᱠᱟᱹ ᱠᱮᱜᱼᱟ ᱞᱤᱧ, ᱦᱟᱸᱰᱮ ᱠᱷᱚᱱᱟᱜ ᱮᱱᱤ ᱰᱮᱥᱠ ᱛᱮ ᱦᱟᱸᱰᱮ ᱠᱷᱚᱱᱟᱜ ᱚᱯᱟᱨᱮᱴᱤᱝ ᱠᱮᱫ ᱛᱮ ᱟᱡ ᱚᱸᱰᱮ ᱠᱷᱚᱱᱟᱜ ᱢᱚᱴᱟᱢᱩᱴᱤ ᱪᱮᱫ ᱠᱚᱪᱚᱝ ᱡᱟᱦᱟᱸ ᱞᱮᱠᱟ ᱠᱟᱛᱮ ᱞᱚᱜᱤᱱ ᱜᱟᱱ ᱮᱱᱟ᱾ ᱞᱚᱜᱤᱱ ᱠᱟᱛᱮ ᱴᱳᱴᱟᱞ ᱡᱚᱛᱚᱣᱟᱜ ᱤᱭᱟᱹ ᱠᱟᱛᱮ ᱩᱱᱤᱭᱟᱜ ᱡᱟᱦᱟᱸ ᱡᱟᱦᱟᱸ ᱠᱩᱠᱤᱥ ᱠᱚ ᱛᱟᱦᱮᱸ ᱠᱟᱱᱟ, ᱡᱟᱦᱟᱸ ᱡᱟᱦᱟᱸ ᱠᱚᱜᱮ ᱩᱱᱤᱭᱟᱜ ᱥᱴᱳᱨ ᱛᱟᱦᱮᱸ ᱠᱟᱱᱟ, ᱚᱱᱟ ᱠᱚ ᱰᱤᱞᱤᱴ ᱠᱮᱜᱼᱟ᱾ ᱩᱱᱤᱭᱟᱜ ᱡᱟᱦᱟᱸ ᱴᱩ ᱥᱴᱮᱯ ᱵᱷᱮᱨᱤᱯᱷᱤᱠᱮᱥᱚᱱ ᱨᱮ ᱟᱡ ᱡᱟᱦᱟᱸ ᱠᱷᱚᱱᱟᱜ ᱞᱚᱜᱤᱱ ᱠᱟᱜ, ᱚᱱᱟ ᱠᱚ ᱰᱤᱞᱤᱴ ᱠᱮᱫ ᱛᱮ ᱡᱚᱛᱚᱣᱟᱜ ᱨᱤᱯᱷᱨᱮᱥ ᱠᱟᱛᱮ ᱫᱚᱥᱨᱟ ᱟᱫᱚ ᱯᱟᱥᱣᱟᱨᱰ ᱞᱤᱧ ᱵᱚᱫᱚᱞ ᱟᱠᱟᱜᱼᱟ᱾ ᱵᱚᱫᱚᱞ ᱠᱟᱛᱮ ᱟᱱᱟᱝ ᱦᱚᱞᱟ ᱢᱚᱴᱟᱢᱩᱴᱤ ᱛᱤᱠᱤᱱ ᱛᱟᱭᱚᱢ ᱯᱟᱨᱚᱢᱚᱜ ᱠᱚᱥᱮᱱ ᱢᱚᱴᱟᱢᱩᱴᱤ ᱚᱱᱟ ᱟᱯᱱᱟᱨᱟᱜ ᱛᱤᱨᱮ ᱫᱚᱥᱨᱟ ᱦᱮᱡ ᱨᱩᱣᱟᱹᱲᱮᱱᱟ, ᱡᱟᱦᱟᱸ ᱫᱚ ᱯᱷᱮᱥᱵᱩᱠ᱾ ᱟᱨ ᱱᱚᱣᱟ ᱯᱷᱮᱥᱵᱩᱠ ᱨᱮ ᱩᱭᱤᱠᱞᱤ ᱡᱟᱹᱱᱤᱡ ᱠᱷᱟᱱ ᱤᱧᱟᱹᱜ ᱨᱮᱫᱚ 1.5 ᱢᱤᱞᱤᱭᱚᱱ ᱟᱨ ᱟᱢᱟᱜ ᱨᱮ 1 ᱢᱤᱞᱤᱭᱚᱱ ᱜᱟᱱ ᱛᱤᱭᱳᱜᱮᱫ ᱛᱟᱦᱮᱸᱫ ᱵᱟᱝ? ᱪᱮᱫ? ᱟᱨ ᱨᱤᱪ᱾ ᱦᱮᱸ᱾ ᱨᱤᱪ ᱱᱚᱝᱠᱟᱭ ᱛᱤᱭᱳᱜᱮᱫ ᱛᱟᱦᱮᱸᱫ, ᱢᱟᱱᱮ 25 ᱞᱟᱠᱷ ᱞᱮᱠᱟ ᱩᱭᱤᱠᱞᱤ ᱨᱤᱪ ᱪᱟᱞᱟᱜ ᱠᱟᱱᱟ, ᱵᱟᱨᱭᱟ, ᱢᱤᱫᱴᱟᱝ ᱮᱠᱟᱣᱩᱱᱴ ᱠᱷᱚᱱᱟᱜ ᱵᱟᱨᱭᱟ ᱤᱭᱟᱹ᱾ ᱤᱭᱟᱹ ᱢᱮᱱᱟᱜᱼᱟ᱾ ᱦᱳᱭ᱾ ᱟᱫᱚ ᱱᱚᱣᱟ ᱟᱹᱰᱤ ᱢᱟᱨᱟᱝ, ᱪᱮᱫ ᱤᱧ ᱞᱟᱹᱭᱟ, ᱞᱚᱥ ᱦᱚᱸ, ᱢᱟᱱᱮ ᱴᱮᱱᱥᱚᱱ ᱦᱚᱸ ᱪᱟᱯ ᱦᱚᱸ ᱠᱟᱱ ᱜᱮ ᱛᱟᱦᱮᱸᱫ᱾ ᱟᱫᱚ ᱩᱱᱟᱹᱜ ᱠᱤᱪᱷᱩ ᱦᱩᱭᱱᱟ, ᱢᱮᱱᱠᱷᱟᱱ ᱢᱮᱱ ᱯᱨᱚᱵᱞᱮᱢ ᱫᱚ ᱦᱩᱭᱩᱜ ᱠᱟᱱᱟ, ᱤᱧ ᱜᱮ ᱯᱟᱯᱟ ᱴᱮᱱᱥᱚᱱ ᱤᱧ ᱮᱢ ᱠᱟᱫᱮᱭᱟ᱾ ᱟᱨ ᱯᱟᱯᱟ ᱴᱮᱱᱥᱚᱱ ᱮᱢ ᱦᱚᱴᱚ ᱠᱟᱛᱮ ᱤᱧ ᱜᱤᱧ ᱪᱟᱞᱟᱣᱮᱱᱟ ᱴᱤᱭᱩᱥᱚᱱ, ᱯᱟᱯᱟ ᱵᱟᱹᱜᱤ ᱦᱚᱴᱚ ᱠᱟᱛᱮ᱾ ᱥᱮᱛᱟᱜ ᱡᱟᱹᱯᱤᱫ ᱠᱷᱚᱱ ᱵᱮᱨᱮᱫ ᱥᱚᱸᱜᱮ ᱥᱚᱸᱜᱮ ᱪᱷᱟᱸᱫᱽ ᱨᱮ ᱠᱟᱛᱮ ᱯᱨᱮᱠᱴᱤᱥ, ᱟᱨ ᱦᱟᱱᱛᱮ ᱤᱧ ᱟᱯᱞᱳᱰ ᱤᱧ, ᱚᱱᱟ ᱯᱚᱨᱮ ᱚᱱᱟᱧ ᱧᱮᱞ ᱟᱠᱟᱫᱼᱟ᱾ ᱟᱨ ᱯᱟᱯᱟ ᱤᱧ ᱜᱤᱧ ᱢᱮᱱ ᱠᱟᱫᱮᱭᱟ, "ᱮ ᱯᱟᱯᱟ, ᱱᱚᱣᱟ ᱪᱮᱫ ᱦᱮᱡ ᱟᱠᱟᱱᱟ?" ᱟᱫᱚ ᱛᱟᱨᱯᱚᱨᱮ ᱤᱧ ᱜᱮ ᱤᱧᱟᱹᱜ ᱛᱟᱲᱟ ᱦᱩᱲᱩ ᱧᱮᱞᱛᱮ ᱯᱟᱯᱟ ᱟᱨᱦᱚᱸᱧ ᱛᱟᱲᱟ ᱦᱩᱲᱩ ᱦᱚᱪᱚ ᱠᱟᱫᱮᱭᱟ, ᱟᱨ ᱟᱨᱦᱚᱸ ᱤᱭᱟᱹ ᱵᱷᱤᱛᱤᱨ ᱨᱮᱞᱤᱧ ᱵᱚᱞᱚᱭᱮᱱᱟ᱾ ᱵᱟᱝ, ᱮᱠᱪᱩᱭᱮᱞᱤ ᱪᱤᱠᱟᱹ ᱠᱟᱱᱟ, ᱱᱚᱣᱟ ᱨᱮᱭᱟᱜ ᱠᱟᱨᱚᱱ ᱦᱩᱭᱩᱜ ᱠᱟᱱᱟ, ᱱᱚᱣᱟ ᱢᱟᱲᱟᱝ ᱨᱮ ᱢᱤᱫᱴᱟᱝ ᱨᱤᱞᱥ ᱵᱷᱤᱰᱤᱭᱳ ᱵᱮᱱᱟᱣ ᱪᱟᱞᱟᱣ ᱠᱟᱛᱮ ᱤᱱᱥᱴᱟᱜᱨᱟᱢ ᱨᱮ, ᱢᱟᱱᱮ ᱩᱱᱠᱩᱣᱟᱜ ᱵᱷᱤᱰᱤᱭᱳ ᱪᱮᱛᱟᱱ ᱨᱮᱧ ᱨᱚᱲ ᱵᱟᱲᱟ ᱠᱟᱛᱮ ᱠᱤᱪᱷᱩ ᱵᱷᱤᱰᱤᱭᱳᱧ ᱵᱮᱱᱟᱣᱮᱫ ᱛᱟᱦᱮᱸᱫ ᱛᱟᱞᱟᱨᱮ, ᱚᱱᱟ ᱫᱚ ᱰᱟᱭᱨᱮᱠᱴ ᱯᱷᱮᱥᱵᱩᱠ ᱨᱮᱦᱚᱸ ᱯᱳᱥᱴᱚᱜᱼᱟ᱾ ᱟᱫᱚ ᱯᱳᱥᱴ ᱥᱚᱢᱚᱭ ᱨᱮ, ᱟᱫᱚ ᱚᱱᱟ ᱫᱚ ᱡᱚᱠᱷᱚᱱ, ᱦᱚᱸ, ᱚᱱᱟᱨᱮ ᱢᱤᱫᱴᱟᱝ ᱠᱞᱮᱢ ᱥᱮ ᱠᱚᱯᱤᱨᱟᱭᱤᱴ ᱠᱟᱱᱟ ᱢᱤᱫᱴᱟᱝ᱾ ᱟᱫᱚ ᱚᱱᱟ ᱦᱮᱡ ᱞᱮᱱᱠᱷᱟᱱ ᱟᱫᱚ ᱚᱱᱟ ᱫᱚ ᱟᱹᱰᱤ ᱫᱤᱱ ᱫᱷᱚᱨᱮ ᱢᱮᱱᱟᱜ ᱜᱮᱭᱟ, ᱚᱱᱟ ᱫᱚ ᱡᱮᱢᱚᱱ ᱠᱳᱱᱳ ᱰᱤᱥᱴᱟᱵ ᱵᱟᱭ ᱰᱤᱥᱴᱟᱵ ᱮᱜᱼᱟ, ᱮᱢᱱᱤ ᱤᱧᱟᱹᱜ ᱤᱭᱟᱹ ᱮᱠᱟᱣᱩᱱᱴ ᱥᱴᱮᱴᱟᱥ ᱫᱚ ᱳᱠᱮ ᱜᱮᱭᱟ᱾ ᱟᱫᱚ ᱮᱱᱛᱮ ᱨᱮᱦᱚᱸ ᱢᱤᱫᱴᱟᱝ, ᱟᱫᱚ ᱚᱱᱟ ᱫᱚ ᱢᱤᱫᱴᱟᱝ ᱵᱚᱛᱚᱨ ᱛᱟᱦᱮᱸ ᱠᱟᱱᱟ᱾ ᱟᱫᱚ ᱥᱮᱠᱮᱱᱰ ᱡᱚᱠᱷᱚᱱ ᱛᱮᱦᱮᱧ ᱱᱚᱣᱟ ᱦᱮᱡ ᱮᱱᱠᱷᱟᱱ ᱫᱚᱧ ᱞᱟᱹᱭᱟ ᱯᱟᱞᱮ ᱚᱱᱟ ᱤᱫᱤ ᱠᱟᱛᱮ ᱜᱮᱠᱚ ᱡᱟᱦᱟᱱᱟᱜ ᱠᱚ, ᱚᱱᱟ ᱤᱧᱤᱧ ᱵᱷᱟᱹᱵᱤ ᱠᱮᱜᱼᱟ, ᱡᱟᱦᱟᱸ ᱠᱷᱟᱹᱛᱤᱨ ᱛᱮ ᱵᱷᱮᱨᱤᱯᱷᱤᱠᱮᱥᱚᱱ ᱵᱟᱹᱧ ᱠᱚᱨᱟᱣ ᱞᱮᱫᱼᱟ᱾ ᱟᱫᱚ ᱦᱳᱭ, ᱢᱟᱲᱟᱝ ᱫᱚ ᱵᱤᱴᱤ ᱫᱚ ᱱᱚᱣᱟ ᱮᱠᱟᱣᱩᱱᱴ ᱱᱤᱛᱚᱜ ᱫᱚ ᱟᱡᱟᱜ ᱢᱳᱵᱟᱭᱤᱞ ᱨᱮᱦᱚᱸ ᱞᱚᱜᱤᱱ ᱤᱧ ᱮᱢ ᱟᱠᱟᱫᱼᱟ᱾ ᱢᱟᱲᱟᱝ ᱫᱚ 9, 10 ᱠᱚ ᱥᱚᱢᱚᱭ ᱫᱚ ᱵᱟᱹᱧ ᱮᱢ ᱟᱠᱟᱫᱼᱟ, 10 ᱮᱢ ᱯᱟᱥ ᱯᱚᱨᱮ ᱜᱮ ᱱᱚᱣᱟ ᱠᱚᱧ ᱮᱢ ᱟᱠᱟᱫᱼᱟ᱾ ᱟᱨ ᱵᱟᱹᱭ ᱵᱟᱹᱭ ᱛᱮ ᱱᱚᱣᱟ ᱨᱮᱭᱟᱜ ᱦᱚᱸ ᱵᱟᱰᱟᱭ ᱤᱫᱤ ᱫᱚᱨᱠᱟᱨ᱾ ᱟᱫᱚ ᱦᱳᱭ, ᱤᱧ ᱥᱚᱢᱚᱭ ᱨᱮ ᱦᱟᱱᱟ ᱠᱚᱫᱚ ᱦᱮᱠᱤᱝ ᱠᱚᱫᱚ ᱦᱩᱭ ᱠᱟᱱᱟ᱾ ᱱᱤᱭᱟᱹ ᱫᱷᱟᱣ ᱫᱚ ᱵᱤᱴᱤᱭᱟᱜ ᱠᱚᱱᱥᱟᱨᱱ ᱨᱮ, ᱢᱟᱱᱮ ᱩᱱᱤᱭᱟᱜ, ᱢᱟᱱᱮ ᱟᱡᱟᱜ ᱠᱷᱮᱭᱟᱞ ᱛᱩᱞᱩᱡ ᱛᱮ ᱱᱚᱣᱟ ᱦᱩᱭᱱᱟ᱾ ᱟᱫᱚ ᱯᱷᱟᱥᱴ ᱴᱟᱭᱤᱢ ᱦᱩᱭᱱᱟ᱾ ᱟᱫᱚ ᱱᱚᱣᱟ ᱠᱷᱚᱱᱟᱜ ᱪᱤᱠᱟᱹᱜᱼᱟ, ᱟᱨᱦᱚᱸ ᱱᱚᱞᱮᱡᱽ ᱧᱟᱢᱚᱜᱼᱟ᱾ ᱱᱤᱭᱟᱹ ᱯᱚᱨᱮ ᱡᱚᱠᱷᱚᱱ ᱡᱩᱫᱤ ᱡᱟᱦᱟᱱᱟᱜ ᱠᱚ ᱱᱚᱝᱠᱟᱜ ᱠᱷᱟᱱ ᱫᱚ ᱵᱟᱰᱟᱭ ᱵᱮᱥ ᱴᱷᱤᱠ ᱠᱷᱮᱭᱟᱞ ᱦᱩᱭᱩᱜᱼᱟ᱾ ᱟᱫᱚ ᱚᱱᱟ ᱢᱤᱫᱴᱟᱝ ᱢᱤᱫ ᱥᱮᱱ ᱛᱮ ᱵᱷᱟᱹᱜᱤᱭᱮᱱᱟ᱾ ᱟᱨ ᱱᱚᱣᱟ ᱵᱷᱟᱹᱜᱤᱭᱮᱱᱟ, ᱚᱱᱟ ᱫᱚ ᱮᱠᱟᱣᱩᱱᱴ, ᱢᱟᱱᱮ ᱡᱟᱦᱟᱱᱟᱜ ᱞᱚᱥ ᱵᱟᱝ ᱠᱟᱛᱮ ᱜᱮᱭᱟᱱ ᱧᱟᱢ ᱨᱮᱱᱟᱜ ᱢᱤᱫᱴᱟᱝ ᱚᱯᱥᱚᱱ ᱛᱮᱭᱟᱨ ᱮᱱᱟ᱾ ᱟᱨ ᱚᱱᱟ ᱨᱮᱱᱟᱜ ᱥᱟᱨᱦᱟᱣ ᱫᱚ ᱩᱱᱤ ᱡᱟᱦᱟᱸᱭ ᱵᱚᱭᱦᱟ ᱜᱚᱲᱚ ᱟᱠᱟᱫᱼᱟ, ᱵᱟᱝᱠᱷᱟᱱ ᱫᱚ ᱚᱱᱟ ᱫᱚ ᱟᱹᱞᱤᱧᱟᱜ ᱛᱤ ᱠᱷᱚᱱᱟᱜ ᱩᱰᱩᱠ ᱪᱟᱵᱟ ᱞᱮᱱᱟ ᱟᱨᱠᱤ᱾ ᱢᱟᱱᱮ ᱩᱱᱠᱩᱣᱟᱜ ᱯᱚᱠᱮᱴ ᱨᱮ ᱪᱟᱞᱟᱣ ᱦᱩᱭ ᱞᱮᱱᱟ, ᱩᱱᱤ ᱵᱚᱭᱦᱟ ᱠᱷᱟᱹᱛᱤᱨ ᱛᱮ ᱚᱱᱟ ᱠᱷᱚᱱᱟᱜ ᱥᱩᱜ ᱠᱟᱛᱮ ᱟᱹᱜᱩ ᱦᱩᱭᱱᱟ᱾ ᱦᱳᱭ᱾ ᱡᱟᱠ, ᱟᱹᱰᱤ ᱤᱱᱴᱟᱨᱮᱥᱴᱤᱝ ᱦᱩᱭᱱᱟ᱾ ᱡᱟᱠᱜᱮ ᱩᱱ ᱥᱚᱢᱚᱭ ᱫᱚ ᱥᱮ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱤᱱᱟᱹ ᱥᱚᱢᱚᱭ ᱨᱮᱭᱟᱜ ᱡᱟᱦᱟᱸ ᱥᱤᱪᱩᱭᱮᱥᱚᱱ, ᱡᱟᱠᱜᱮ ᱚᱱᱟ ᱠᱷᱚᱱᱟᱜ ᱨᱤᱠᱚᱵᱷᱟᱨᱤ ᱜᱟᱱ ᱮᱱᱟ᱾ ᱱᱚᱣᱟ ᱠᱷᱟᱹᱛᱤᱨ ᱱᱚᱣᱟ ᱵᱷᱤᱰᱤᱭᱳ ᱵᱮᱱᱟᱣ, ᱡᱟᱹᱱᱤᱡ ᱠᱷᱟᱱ ᱟᱭᱢᱟ ᱦᱚᱲ ᱜᱮ ᱱᱟᱦᱟᱜ ᱟᱵᱚ ᱱᱚᱣᱟ ᱥᱤᱠᱩᱨᱤᱴᱤ ᱥᱤᱥᱴᱮᱢ ᱛᱮ ᱫᱚ ᱱᱩᱱᱟᱹᱜ ᱫᱚ ᱛᱤᱱᱟᱹᱜ ᱵᱚᱱ ᱮᱞᱟᱨᱴᱟ ᱥᱮ ᱵᱟᱝᱟ᱾ ᱱᱚᱜᱼᱚ ᱱᱚᱝᱠᱟ ᱱᱤᱛᱚᱜ ᱦᱮᱠᱤᱝ ᱨᱮᱱᱟᱜ ᱟᱹᱰᱤ ᱟᱪᱠᱟ ᱟᱪᱠᱟ ᱯᱨᱚᱥᱮᱥ ᱠᱚ ᱠᱟᱹᱢᱤᱭᱮᱫᱼᱟ, ᱡᱟᱦᱟᱸ ᱫᱚ ᱟᱵᱚ ᱵᱚᱱ ᱟᱸᱫᱷᱟ ᱜᱚᱫᱚᱜ ᱜᱮᱭᱟ᱾ ᱠᱟᱨᱚᱱ ᱩᱱᱟᱹᱜ ᱠᱚᱥᱴᱚ ᱠᱟᱛᱮ ᱢᱤᱢᱤᱫᱴᱟᱝ ᱮᱠᱟᱣᱩᱱᱴ ᱵᱚᱱ ᱨᱟᱠᱟᱵᱮᱜᱼᱟ, ᱩᱱᱟᱹᱜ ᱯᱷᱚᱞᱳᱣᱟᱨ ᱵᱚᱱ ᱵᱟᱹᱲᱛᱤ ᱠᱚᱣᱟ, ᱥᱩᱫᱷᱩ ᱟᱵᱚᱣᱟᱜ ᱟᱨᱱᱤᱝ ᱠᱷᱟᱹᱛᱤᱨ ᱥᱩᱢᱩᱝ ᱫᱚ ᱵᱟᱝ ᱠᱟᱱᱟ, ᱥᱮ ᱥᱩᱫᱷᱩ ᱟᱵᱚᱣᱟᱜ ᱮᱱᱴᱟᱨᱴᱮᱱᱢᱮᱱᱴ ᱠᱷᱟᱹᱛᱤᱨ ᱦᱚᱸ ᱵᱟᱝ ᱠᱟᱱᱟ᱾ ᱱᱚᱣᱟ ᱛᱟᱞᱟᱛᱮ ᱟᱵᱚ ᱥᱳᱥᱟᱞ ᱨᱮᱦᱚᱸ ᱟᱹᱰᱤ ᱢᱟᱨᱟᱝ ᱠᱟᱱᱮᱠᱥᱚᱱ ᱵᱚᱱ ᱵᱮᱱᱟᱣ ᱟᱠᱟᱫ ᱦᱚᱲ ᱠᱚ ᱥᱟᱞᱟᱜ, ᱡᱟᱦᱟᱸᱛᱮ ᱱᱚᱣᱟ ᱵᱟᱰᱟᱭ ᱜᱮᱭᱟᱵᱚᱱ ᱟᱵᱚ ᱢᱤᱰᱤᱭᱟ ᱠᱚ ᱛᱤᱱᱟᱹᱜ ᱠᱚ ᱰᱷᱤᱞᱟᱹᱣ ᱵᱚᱱᱟ᱾ ᱢᱤᱰᱤᱭᱟ ᱟᱵᱚ ᱪᱮᱛᱟᱱ ᱨᱮ, ᱟᱵᱚ ᱤᱫᱤ ᱠᱟᱛᱮ ᱫᱚ ᱛᱤ ᱵᱟᱠᱚ ᱠᱟᱹᱢᱤ ᱞᱟᱹᱜᱤᱫ ᱠᱟᱱᱟ, ᱟᱵᱚᱣᱟᱜ ᱫᱚ ᱟᱵᱚ ᱛᱮᱜᱮ ᱯᱟᱥᱱᱟᱣ ᱦᱩᱭ ᱟᱵᱚᱱ ᱠᱟᱱᱟ᱾ ᱡᱟᱦᱟᱸ ᱠᱷᱟᱹᱛᱤᱨ ᱛᱮ ᱱᱚᱣᱟ ᱠᱷᱩᱵ ᱮᱥᱮᱱᱥᱤᱭᱟᱞ ᱠᱟᱱᱟ᱾ ᱢᱤᱰᱤᱭᱟ ᱵᱟᱫ ᱠᱟᱛᱮ ᱢᱤᱫᱴᱟᱝ ᱡᱟᱦᱟᱸᱭ ᱜᱮ ᱮᱠᱟᱣᱩᱱᱴ ᱵᱚᱱ ᱵᱮᱱᱟᱣ ᱟᱠᱟᱫ, ᱡᱟᱦᱟᱸᱭ ᱜᱮᱵᱚᱱ ᱡᱟᱦᱟᱸ ᱥᱮᱠᱴᱟᱨ ᱨᱮᱵᱚᱱ ᱠᱟᱹᱢᱤ ᱠᱟᱱ, ᱛᱮᱦᱮᱧ ᱦᱚᱸ ᱮᱱᱴᱟᱨᱴᱮᱱᱢᱮᱱᱴ ᱵᱚᱱ ᱠᱟᱹᱢᱤ ᱠᱟᱱᱟ ᱱᱟᱦᱟᱜ, ᱚᱱᱟ ᱨᱮ ᱡᱩᱫᱤ ᱦᱤᱭᱩᱡᱽ ᱦᱚᱲ ᱵᱚᱱ ᱡᱟᱣᱨᱟᱜᱼᱟ, ᱡᱟᱦᱟᱸ ᱛᱤᱥᱚᱜ ᱚᱱᱟ ᱥᱳᱥᱟᱞ ᱞᱟᱹᱜᱤᱫ ᱛᱮᱦᱚᱸ ᱤᱭᱩᱡᱽ ᱜᱟᱱᱚᱜᱼᱟ, ᱵᱟᱝ? ᱥᱳᱥᱟᱞ ᱞᱟᱹᱜᱤᱫ ᱛᱮᱦᱚᱸ, ᱡᱟᱦᱟᱱᱟᱜ ᱞᱟᱹᱜᱤᱫ ᱛᱮᱦᱚᱸ, ᱵᱩᱜᱤ ᱵᱟᱹᱲᱤᱡ ᱠᱷᱟᱹᱛᱤᱨ ᱟᱵᱚᱣᱟᱜ ᱞᱟᱹᱜᱤᱫ ᱛᱮ᱾ ᱛᱚ ᱚᱱᱟ ᱠᱷᱟᱹᱛᱤᱨ ᱛᱮ ᱱᱚᱣᱟ ᱫᱚ ᱟᱹᱰᱤ ᱵᱷᱟᱭᱴᱟᱞ ᱡᱤᱱᱤᱥ ᱠᱟᱱᱟ᱾ ᱡᱟᱦᱟᱸᱭ ᱠᱚᱜᱮ ᱯᱷᱮᱥᱵᱩᱠ ᱦᱩᱭᱩᱜ, ᱮᱠᱟᱣᱩᱱᱴ ᱡᱟᱦᱟᱸ ᱛᱤᱱᱟᱹᱜ ᱜᱮ, ᱤᱭᱩᱴᱤᱭᱩᱵᱽ ᱦᱩᱭᱩᱜ, ᱡᱟᱦᱟᱱ ᱮᱠᱟᱣᱩᱱᱴ ᱜᱮ ᱦᱩᱭᱩᱜ, ᱥᱤᱠᱩᱨᱤᱴᱤ ᱨᱮ ᱮᱠᱫᱚᱢ ᱱᱟᱣᱟ ᱱᱟᱣᱟ ᱠᱩᱢᱵᱽᱲᱩ ᱠᱚ ᱯᱚᱞᱤᱥᱤ ᱠᱚ ᱪᱟᱹᱞᱩᱭᱮᱫᱼᱟ, ᱡᱟᱦᱟᱸ ᱫᱚ ᱟᱯᱱᱟᱨ ᱯᱟᱞᱮ ᱟᱯᱮ ᱦᱚᱸᱯᱮ ᱟᱸᱡᱚᱢ ᱵᱷᱟᱜᱟᱣ ᱟᱠᱟᱱ ᱜᱮᱭᱟ ᱟᱹᱞᱤᱧᱟᱜ ᱦᱮᱠᱤᱝ ᱠᱷᱚᱵᱚᱨ ᱫᱚ ᱟᱹᱰᱤ ᱯᱟᱹᱦᱤᱞ ᱠᱷᱚᱱᱟᱜ ᱪᱟᱹᱞᱩ ᱟᱠᱟᱱᱟ᱾ ᱚᱱᱟ ᱦᱚᱸ ᱯᱷᱮᱥᱵᱩᱠ ᱨᱮᱜᱮ ᱢᱮᱡᱚᱨᱤᱴᱤ᱾ ᱯᱷᱮᱥᱵᱩᱠ ᱨᱮ, ᱤᱭᱩᱴᱤᱭᱩᱵᱽ ᱨᱮ᱾ ᱟᱫᱚ ᱢᱟᱲᱟᱝ ᱟᱜ ᱫᱚ 25,000 ᱜᱟᱱ ᱯᱷᱚᱞᱳᱣᱟᱨ ᱠᱚ ᱪᱟᱞᱟᱣ ᱞᱮᱱᱟ, ᱚᱱᱟ ᱫᱚ ᱪᱟᱵᱟ ᱩᱛᱟᱹᱨ ᱮᱱᱟ᱾ ᱯᱷᱮᱥᱵᱩᱠ ᱨᱮ ᱵᱟᱲᱟᱭ ᱜᱮᱭᱟᱵᱚᱱ ᱥᱤᱠᱩᱨᱤᱴᱤ ᱨᱮ ᱥᱤᱥᱴᱮᱢ ᱨᱮ ᱠᱳᱱᱳ ᱥᱟᱯᱳᱨᱴ ᱠᱷᱚᱱᱟᱜ ᱠᱷᱩᱵ ᱵᱟᱝ ᱧᱟᱢᱚᱜᱼᱟ ᱥᱮ ᱯᱷᱮᱥᱵᱩᱠ ᱠᱷᱚᱱᱟᱜ᱾ ᱟᱫᱚ ᱱᱤᱡᱮ ᱛᱮᱜᱮ ᱱᱤᱡᱮ ᱥᱟᱵᱫᱷᱟᱱ ᱛᱟᱦᱮᱱ ᱦᱩᱭᱩᱜᱼᱟ, ᱡᱟᱦᱟᱸ ᱠᱷᱟᱹᱛᱤᱨ ᱱᱚᱣᱟ ᱵᱷᱤᱰᱤᱭᱳ ᱦᱚᱸᱞᱤᱧ ᱵᱮᱱᱟᱣ ᱠᱮᱜᱼᱟ, ᱡᱟᱛᱮ ᱚᱱᱠᱟ ᱜᱮ ᱴᱟᱴᱠᱟ ᱜᱮ ᱢᱮᱥᱮᱡᱽ ᱠᱚ ᱦᱤᱡᱩᱜᱼᱟ, ᱪᱮᱫ ᱠᱟᱱᱟ ᱵᱷᱟᱹᱜᱤ ᱴᱷᱤᱠ ᱵᱟᱝ ᱪᱮᱠ ᱵᱷᱩᱨ ᱟᱞᱚ ᱠᱟᱹᱢᱤᱜ ᱢᱟ᱾ ᱱᱚᱣᱟ ᱛᱟᱞᱟ ᱛᱮᱜᱮ ᱱᱤᱡᱮ ᱱᱤᱡᱮᱛᱮ ᱥᱟᱵᱫᱷᱟᱱᱚᱜ ᱟᱵᱚᱱ᱾ ᱚᱱᱟ ᱩᱭᱦᱟᱹᱨ ᱠᱟᱛᱮ ᱜᱮ ᱞᱤᱧ ᱢᱚᱱᱮ ᱠᱮᱜᱼᱟ, ᱦᱟᱯᱮ ᱛᱮᱦᱮᱧ ᱮᱠᱥᱟᱨᱥᱟᱭᱤᱡᱽ ᱱᱚᱜᱼᱚᱭ ᱞᱤᱧ ᱠᱚᱨᱟᱣ ᱢᱟᱲᱟᱝ ᱨᱮ, ᱵᱷᱤᱰᱤᱭᱳ ᱢᱟᱲᱟᱝ ᱞᱤᱧ ᱵᱮᱱᱟᱣ ᱞᱮᱜᱮ᱾ ᱱᱚᱣᱟ ᱴᱟᱭᱤᱢ ᱠᱷᱚᱱᱟᱜ ᱜᱮ ᱮᱦᱚᱵ ᱟᱠᱟᱱᱟ, ᱥᱮᱛᱟᱜ ᱯᱟᱭᱟᱨ ᱨᱮ ᱵᱚᱦᱚᱜ ᱦᱚᱸ ᱟᱹᱣᱨᱤᱢ ᱪᱮᱴᱷᱟ ᱵᱟᱲᱟᱜ ᱛᱮᱠᱷᱟᱱ ᱜᱮ ᱴᱟᱴᱠᱟ ᱜᱮ ᱡᱩᱫᱤ ᱵᱚᱛᱚᱨᱟᱜ ᱦᱤᱡᱩᱜᱼᱟ, ᱟᱡ ᱛᱮᱜᱮᱢ ᱪᱤᱱᱛᱟᱹ, ᱯᱩᱭᱞᱩ ᱜᱮ ᱠᱷᱩᱵ ᱮᱢ ᱪᱤᱱᱛᱟᱹᱭᱟ᱾ ᱪᱤᱱᱛᱟᱹᱭ ᱜᱮᱭᱟ᱾ ᱟᱫᱚ ᱚᱱᱮ ᱚᱱᱠᱟᱱ ᱡᱤᱱᱤᱥ ᱠᱟᱱᱟ᱾ ᱡᱟᱠ ᱜᱮ, ᱟᱫᱚ ᱵᱟᱹᱞᱤᱧ ᱢᱟᱨᱟᱝᱟ, ᱛᱤᱱᱟᱹᱜ ᱟᱹᱰᱤ ᱢᱟᱨᱟᱝ ᱵᱷᱤᱰᱤᱭᱳ ᱦᱩᱭᱱᱟ, 8 ᱢᱤᱱᱤᱴ ᱜᱟᱱ᱾ 8 ᱢᱤᱱᱤᱴ᱾ ᱛᱚ ᱴᱷᱤᱠ ᱜᱮᱭᱟ, ᱢᱟ ᱮᱱᱠᱷᱟᱱ ᱚᱱᱟ ᱠᱚᱜᱮ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱞᱤᱧ ᱢᱩᱪᱟᱹᱫᱟ, ᱠᱟᱨᱚᱱ ᱱᱤᱛᱚᱜ ᱠᱟᱹᱴᱤᱡ ᱮᱠᱥᱟᱨᱥᱟᱭᱤᱡᱽ ᱠᱚᱞᱮ ᱠᱚᱨᱟᱣ ᱞᱟᱹᱜᱤᱫ ᱦᱟᱸᱜ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾